ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚ ᱱᱟᱦᱟᱜ ᱥᱤᱢ ᱤᱫᱤ ᱞᱤᱧ ᱦᱮᱡ ᱟᱠᱟᱱᱟ᱾ ᱛᱮᱦᱮᱧ ᱫᱚ ᱢᱮᱥ ᱨᱮ ᱥᱤᱢ ᱞᱮ ᱜᱮᱫᱮᱫ ᱠᱚᱣᱟ᱾ ᱵᱟᱝᱜᱮ, ᱢᱮᱥ ᱨᱮᱱᱟᱜ ᱥᱤᱢ ᱡᱤᱞ ᱩᱛᱩ ᱦᱩᱭᱩᱜᱼᱟ, ᱚᱱᱟ ᱪᱤᱠᱟᱹ ᱛᱮᱦᱮᱧ ᱫᱚ ᱡᱤᱞ ᱤᱫᱤ ᱞᱤᱧ ᱦᱮᱡ ᱟᱠᱟᱱᱟ᱾ ᱛᱚ ᱥᱤᱢ ᱢᱟᱱᱮ ᱵᱚᱭᱞᱚᱨ, ᱟᱵᱚ ᱯᱷᱟᱨᱢ ᱡᱤᱞ᱾ ᱟᱨ ᱛᱮᱦᱮᱧ ᱫᱚ ᱱᱟᱦᱟᱜ ᱤᱫᱤᱭᱟᱞᱤᱧ 12 ᱠᱤᱞᱳ ᱜᱟᱱ᱾ ᱟᱨ ᱢᱮᱱᱟᱜ ᱞᱮᱭᱟ 90 ᱡᱚᱱ ᱜᱟᱱ, ᱚᱱᱟ ᱪᱤᱠᱟᱹ ᱱᱟᱦᱟᱜ᱾ ᱟᱨ ᱛᱟᱨᱟ ᱠᱚᱫᱚ ᱱᱟᱦᱟᱜ ᱯᱚᱱᱤᱨ ᱠᱚ ᱡᱚᱢᱟ, ᱟᱨ ᱛᱟᱨᱟ ᱠᱚᱫᱚ ᱱᱟᱦᱟᱜ ᱟᱵᱚ ᱡᱤᱞ ᱠᱚ ᱡᱚᱢᱟ᱾ ᱟᱫᱚ ᱛᱮᱦᱮᱧ ᱡᱤᱞ ᱜᱮᱫ ᱠᱟᱛᱮ ᱱᱟᱦᱟᱜ ᱞᱤᱧ ᱱᱚᱰᱮ ᱞᱤᱧ ᱜᱮᱫ ᱦᱚᱪᱚᱭᱮᱫ ᱠᱷᱟᱱ ᱱᱟᱦᱟᱜ ᱞᱤᱧ ᱤᱫᱤᱭᱟ᱾ ᱟᱨ ᱟᱵᱚ ᱯᱚᱱᱤᱨ ᱠᱚ ᱡᱟᱦᱟᱸᱭ ᱥᱟᱫᱟ ᱵᱟᱞᱟ ᱯᱚᱱᱤᱨ ᱠᱚ ᱟᱠᱚ ᱞᱟᱹᱜᱤᱫ ᱚᱱᱟ ᱯᱚᱱᱤᱨ ᱠᱚᱨᱢᱟ ᱠᱚ ᱤᱫᱤ ᱛᱮ ᱦᱩᱭᱩᱜᱼᱟ᱾ ᱟᱨ ᱛᱮᱦᱮᱧ ᱫᱚ ᱦᱩᱭᱩᱜ ᱠᱟᱱᱟ ᱥᱩᱠᱨᱵᱟᱨ, ᱛᱮᱦᱮᱧ ᱦᱩᱭᱩᱜ ᱠᱟᱱᱟ ᱥᱩᱠᱨᱵᱟᱨ, ᱟᱨᱦᱚᱸ ᱥᱚᱱᱤᱵᱟᱨ, ᱨᱳᱵᱵᱟᱨ, ᱨᱳᱵᱵᱟᱨ ᱦᱤᱞᱳᱜ ᱜᱮ, ᱮᱱ ᱦᱤᱞᱳᱜ ᱫᱚ ᱢᱟᱪᱷᱚ ᱠᱚᱨᱟᱣ ᱛᱮ ᱦᱩᱭᱩᱜᱼᱟ, ᱮᱱ ᱦᱤᱞᱳᱜ ᱫᱚ ᱱᱟᱦᱟᱜ ᱢᱟᱪᱷᱚ ᱤᱫᱤ ᱛᱮ ᱦᱩᱭᱩᱜᱼᱟ᱾ ᱟᱨ ᱛᱟᱵᱚ ᱱᱚᱛᱮ ᱨᱮᱫᱚ ᱱᱟᱦᱟᱜ ᱠᱚ ᱜᱮᱫᱮᱫ ᱠᱚᱣᱟ ᱛᱟᱵᱚ᱾ ᱱᱚᱜᱼᱚ ᱱᱚᱝᱠᱟ ᱵᱟᱲᱟᱭ ᱪᱮ, ᱢᱟᱱᱮ ᱛᱟᱭᱱᱚᱢ ᱥᱮᱫ ᱱᱟᱦᱟᱜ ᱧᱮᱞ ᱠᱚ ᱛᱟᱵᱚᱱ ᱪᱮᱫ ᱞᱮᱠᱟ ᱠᱚ ᱜᱮᱫᱮᱫ ᱠᱚᱣᱟ᱾ ᱢᱟᱱᱮ ᱱᱚᱰᱮ ᱡᱚᱛᱚ ᱞᱮᱠᱟᱱ ᱢᱮᱨᱚᱢ ᱠᱷᱚᱱ ᱟᱨᱟᱢᱵᱷᱚ ᱠᱟᱛᱮ, ᱢᱟᱨᱟᱝ ᱠᱚᱫᱚ ᱵᱟᱹᱱᱩᱜᱼᱟ᱾ ᱟᱨ ᱢᱮᱨᱚᱢ, ᱛᱟᱨᱯᱚᱨᱮ ᱢᱟᱪᱷᱚ, ᱛᱟᱨᱯᱚᱨᱮ ᱦᱩᱭᱩᱜ ᱠᱟᱱᱟ ᱚᱱᱟ ᱵᱚᱭᱞᱚᱨ, ᱟᱨ ᱤᱱᱟᱹ ᱠᱚᱜᱮ ᱧᱟᱢᱚᱜ ᱠᱟᱱᱟ ᱛᱟᱵᱚ, ᱦᱮᱸ ᱪᱮ᱾ ᱟᱨ ᱠᱤᱞᱳ ᱫᱚ ᱦᱩᱭᱩᱜ ᱠᱟᱱᱟ ᱛᱟᱵᱚ 130 ᱴᱟᱠᱟ, ᱟᱨ ᱠᱚᱴᱟ ᱫᱚ ᱦᱩᱭᱩᱜ ᱠᱟᱱᱟ 200 ᱴᱟᱠᱟ᱾ ᱟᱨ ᱛᱟᱵᱚ ᱱᱟᱦᱟᱜ ᱠᱷᱚᱸᱰᱟ ᱠᱚᱛᱮ ᱵᱮᱥ ᱵᱟᱭ ᱵᱩᱡᱷᱟᱹᱜ ᱠᱟᱱᱟ, ᱟᱹᱰᱤ ᱥᱚᱠᱛᱚ ᱨᱟᱵᱟᱝ ᱠᱟᱱᱟ ᱱᱚᱛᱮ ᱢᱟ᱾ ᱟᱨ ᱱᱚᱛᱮ ᱫᱚ ᱱᱟᱦᱟᱜ, ᱱᱤᱛᱚᱜ ᱫᱚ ᱱᱟᱦᱟᱜ ᱛᱟᱵᱚ ᱵᱚᱭᱞᱚᱨ ᱜᱟᱹᱰᱤ ᱦᱮᱡ ᱟᱠᱟᱱᱟ᱾ ᱚᱢᱯᱷᱮᱰ ᱫᱚᱠᱟᱱ ᱨᱮ ᱢᱮᱱᱟᱜ ᱞᱤᱧᱟ, ᱚᱢᱯᱷᱮᱰ ᱞᱤᱧ ᱠᱤᱨᱤᱧ ᱥᱟᱹᱛ ᱠᱮᱜᱼᱟ᱾ ᱛᱟᱵᱚ ᱱᱚᱰᱮ ᱫᱚ ᱱᱟᱦᱟᱜ ᱛᱚᱣᱟ ᱠᱚ, ᱚᱢᱯᱷᱮᱰ ᱠᱚ, ᱢᱤᱴᱷᱟ ᱠᱚ ᱟᱨ ᱚᱱᱟ ᱤᱭᱟᱹ ᱪᱮᱫ ᱠᱚ ᱢᱮᱱᱟ, ᱡᱟᱦᱟᱸ ᱛᱤᱱᱟᱹᱜ ᱜᱮ ᱟᱵᱚ ᱢᱟᱱᱮ ᱪᱷᱮᱱᱟ ᱠᱚ, ᱚᱱᱠᱟᱱ ᱛᱚᱣᱟ ᱡᱤᱱᱤᱥ ᱡᱚᱛᱚᱣᱟᱜ ᱧᱟᱢᱚᱜᱼᱟ ᱱᱚᱰᱮ ᱫᱚ᱾ ᱟᱨ ᱠᱤᱨᱤᱧ ᱦᱩᱭ ᱠᱮᱜᱼᱟ ᱞᱤᱧ, ᱟᱹᱞᱤᱧ ᱫᱚ 1 ᱠᱤᱞᱳ ᱞᱤᱧ ᱤᱫᱤᱭᱟ, ᱯᱚᱱᱤᱨ 1 ᱠᱤᱞᱳ, ᱡᱟᱦᱟᱸᱭ ᱠᱚ ᱥᱟᱫᱟ ᱵᱟᱞᱟ ᱱᱟᱦᱟᱜ ᱠᱚ ᱡᱚᱢᱟ᱾ ᱠᱤᱨᱤᱧ ᱥᱟᱹᱛ ᱠᱮᱜᱼᱟ ᱞᱤᱧ, ᱪᱟᱞᱟᱜ ᱠᱟᱱᱟᱞᱤᱧ᱾ ᱟᱫᱚ ᱚᱱᱟ ᱦᱚᱨ ᱨᱤᱧ ᱛᱤᱸᱜᱩ ᱟᱠᱟᱱᱟ᱾ ᱱᱚᱜᱼᱚ ᱱᱚᱝᱠᱟ ᱛᱟᱵᱚᱱ ᱱᱚᱛᱮ ᱫᱚ ᱥᱚᱠᱛᱚ ᱟᱨᱟᱜ ᱜᱮᱭᱟ, ᱵᱟᱲᱟᱭ ᱪᱮ? ᱯᱩᱨᱟᱹ ᱟᱨᱟᱜ ᱜᱮᱭᱟ ᱛᱚ, ᱢᱟᱱᱮ ᱢᱩᱰᱟᱹ ᱯᱷᱟᱨᱟᱠ ᱛᱟᱵᱚᱱ᱾ ᱪᱟᱞᱟᱜ ᱥᱤᱫᱷᱟᱹ ᱟᱵᱚ ᱡᱟᱦᱟᱱᱟᱜ ᱛᱟᱦᱮᱱ ᱠᱟᱱᱟᱞᱮ, ᱱᱟᱨᱟᱭᱚᱬᱯᱚᱥᱤ᱾ ᱱᱚᱛᱮ ᱨᱮ ᱫᱚᱠᱟᱱ ᱢᱤᱫ ᱦᱚᱲ ᱛᱟᱹᱞᱤᱧ ᱪᱟᱞᱟᱣ ᱠᱟᱱᱟ, ᱱᱚᱜᱼᱚ ᱱᱚᱛᱮ ᱨᱮ ᱫᱚᱠᱟᱱᱮ ᱪᱟᱞᱟᱣ ᱠᱟᱱᱟ᱾ ᱱᱚᱛᱮ ᱫᱚ ᱯᱩᱨᱟᱹ ᱱᱚᱜᱼᱚ ᱱᱚᱝᱠᱟ, ᱱᱚᱛᱮ ᱫᱚ ᱯᱩᱨᱟᱹ ᱱᱚᱜᱼᱚ ᱱᱚᱝᱠᱟ ᱜᱮ, ᱯᱩᱨᱟᱹ ᱟᱨᱟᱜ ᱜᱮ, ᱥᱚᱠᱛᱚ ᱫᱷᱩᱲᱤ ᱜᱮ ᱚᱴᱟᱝᱚᱜᱼᱟ᱾